ᱡᱚᱦᱟᱨ᱾ ᱢᱟᱨᱟᱝ ᱵᱩᱨᱩ ᱯᱟᱨᱚᱥᱱᱟᱛᱷ ᱡᱩᱜᱽ ᱡᱟᱦᱮᱨ ᱵᱚ ᱨᱮᱡ ᱦᱚᱪᱚᱜ ᱠᱟᱱᱟ, ᱟᱨᱦᱚᱸ ᱚᱸᱰᱮ ᱦᱚᱸᱵᱚᱱ ᱜᱚᱡ ᱦᱚᱪᱚᱜ ᱠᱟᱱᱟ᱾ ᱚᱱᱟ ᱠᱷᱟᱹᱛᱤᱨ ᱛᱮ ᱤᱧᱟᱹᱜ ᱥᱟᱸᱫᱮᱥ ᱫᱚ, ᱪᱤᱠᱟᱹᱛᱮ ᱵᱚ ᱫᱩᱜ ᱫᱟᱨᱟᱢᱚᱜᱼᱟ, ᱪᱤᱠᱟᱹᱛᱮ ᱵᱚ ᱵᱟᱧᱪᱟᱣᱟ, ᱪᱤᱠᱟᱹᱛᱮ ᱟᱵᱚᱣᱟᱜ ᱠᱷᱮᱨᱣᱟᱞ ᱵᱚᱝᱥᱚ ᱦᱚᱲ ᱠᱚᱣᱟᱜ ᱡᱟᱦᱮᱨ ᱜᱟᱲ, ᱡᱩᱜᱽ ᱡᱟᱦᱮᱨ ᱜᱟᱲ ᱯᱟᱨᱚᱥᱱᱟᱛᱷ ᱨᱮ ᱡᱮᱱ ᱫᱷᱚᱨᱚᱢ ᱠᱚ ᱦᱟᱢᱮᱴᱮᱜᱼᱟ, ᱚᱱᱟ ᱵᱚ ᱦᱟᱢᱮᱴ ᱨᱩᱣᱟᱹᱲᱟ, ᱦᱟᱛᱟᱣ ᱨᱩᱣᱟᱹᱲᱟ ᱵᱚ᱾ ᱚᱱᱟ ᱟᱹᱭᱫᱟᱹᱨᱤ ᱠᱷᱟᱹᱛᱤᱨ ᱫᱤᱥᱩᱣᱟᱹ ᱠᱚ ᱡᱟᱜᱽᱣᱟᱨ ᱞᱟᱹᱜᱤᱫ ᱤᱧᱟᱹᱜ ᱚᱱᱚᱬᱦᱮ ᱛᱮ ᱥᱟᱸᱫᱮᱥ ᱤᱧ ᱮᱢ ᱥᱟᱱᱟᱭᱮᱫ ᱵᱚᱱᱟ᱾ ᱵᱷᱟᱨᱚᱛ ᱫᱤᱥᱚᱢ ᱨᱤᱱᱤᱡ ᱟᱹᱫᱤᱢ ᱟᱢᱜᱮ ᱤᱛᱟᱹ ᱦᱩᱲᱩ, ᱜᱮᱞᱮ ᱵᱤᱞᱤ ᱠᱟᱛᱮ ᱦᱟᱹᱴᱤᱧ ᱡᱚᱠᱷᱟᱱ ᱟᱢᱜᱮ ᱪᱮᱫᱟᱜ ᱪᱟᱯᱚ ᱡᱩᱲᱩ? ᱪᱟᱹᱭ ᱪᱟᱢᱯᱟ ᱪᱤᱨᱩ ᱱᱟᱜᱟᱨ ᱟᱢᱟᱜ ᱜᱮᱛᱟᱢ ᱱᱟᱜᱟᱢ, ᱡᱟᱱᱟᱢ ᱫᱤᱥᱚᱢ ᱵᱟᱝᱠᱷᱟᱱ ᱟᱹᱫᱤᱢ ᱧᱩᱛᱟᱹᱛ ᱜᱮᱛᱟᱢ ᱟᱜᱟᱢ᱾ ᱩᱯᱨᱩᱢ ᱵᱟᱝᱠᱷᱟᱱ ᱦᱚᱲ ᱠᱚ ᱢᱮᱛᱟᱢ ᱟᱢ ᱫᱚ ᱚᱠᱚᱭ? ᱯᱷᱩᱨᱜᱟᱹᱞ ᱫᱤᱥᱚᱢ ᱨᱮ ᱟᱹᱫᱤᱢ ᱟᱢ ᱫᱚ ᱟᱹᱭᱫᱟᱹᱨᱤᱢ ᱠᱚᱠᱚᱭ᱾ ᱩᱯᱨᱩᱢ ᱵᱟᱝᱠᱷᱟᱱ ᱟᱯᱮᱱ ᱢᱤᱫ ᱫᱤᱱ ᱦᱤᱞᱳᱜ ᱮᱢ ᱟᱫᱚᱜ, ᱡᱟᱱᱟᱢ ᱟᱲᱟᱝ ᱨᱚᱲ ᱛᱟᱦᱮᱱ ᱛᱩᱞᱩᱡ ᱦᱟᱱᱮᱢ ᱡᱟᱱᱟᱢ ᱨᱚᱲ ᱛᱮᱢ ᱨᱟᱫᱚᱜ᱾ ᱥᱤᱫᱩ ᱠᱟᱹᱱᱩ ᱛᱤᱞᱠᱟᱹ ᱵᱤᱨᱥᱟᱹ ᱡᱚᱛᱚ ᱠᱷᱮᱨᱣᱟᱞ ᱵᱤᱨ, ᱮᱵᱷᱮᱱᱚᱜ ᱢᱮ ᱟᱹᱫᱤᱢ ᱡᱟᱹᱛᱤ ᱟᱞᱚᱢ ᱡᱟᱹᱯᱤᱫ ᱛᱷᱤᱨ᱾ ᱴᱟᱢᱟᱠ ᱨᱩᱭ ᱢᱮ, ᱥᱟᱠᱣᱟ ᱚᱨᱚᱝ ᱢᱮ, ᱥᱟᱡᱟᱣ ᱢᱮ ᱟᱜᱼᱥᱟᱨ ᱠᱟᱹᱯᱤ, ᱡᱤᱣᱤ ᱟᱞᱟᱭ ᱢᱮ, ᱵᱚᱫᱚᱞ ᱦᱟᱞᱟᱭ ᱢᱮ, ᱟᱞᱚᱢ ᱛᱟᱦᱮᱱ ᱦᱟᱹᱯᱤ᱾ ᱜᱚᱡ ᱠᱟᱛᱮ ᱦᱚᱸ ᱡᱟᱦᱟᱸᱭ ᱵᱟᱝ ᱠᱚ ᱜᱩᱡᱩᱜᱼᱟ, ᱢᱚᱨᱮ ᱡᱟᱨᱟ ᱢᱚᱨᱮᱱᱟ᱾ ᱜᱚᱡ ᱠᱟᱛᱮ ᱦᱚᱸ ᱡᱟᱦᱟᱸᱭ ᱵᱟᱝ ᱠᱚ ᱜᱩᱡᱩᱜᱼᱟ, ᱩᱱᱠᱩ ᱜᱮ ᱫᱤᱥᱚᱢ ᱨᱤᱱ ᱵᱤᱨ᱾ ᱵᱟᱧᱪᱟᱣ ᱠᱟᱛᱮ ᱜᱮ ᱢᱤᱪᱷᱟᱹ ᱜᱮᱭᱟ ᱡᱟᱦᱟᱸᱭ ᱦᱩᱞ ᱵᱚᱛᱚᱨ ᱛᱮ ᱧᱤᱨ᱾ ᱢᱟ ᱦᱩᱞ ᱵᱚᱛᱚᱨ ᱛᱮ ᱟᱞᱚᱯᱮ ᱧᱤᱨ, ᱫᱮᱞᱟ ᱵᱚᱱ ᱢᱤᱫ ᱫᱷᱟᱣ ᱟᱵᱚᱣᱟᱜ ᱢᱟᱱᱮ ᱡᱩᱢᱤᱫ ᱫᱟᱲᱮ ᱩᱫᱩᱜ ᱯᱮ᱾ ᱥᱤᱫᱩ ᱠᱟᱹᱱᱩ ᱠᱚ ᱦᱩᱞ ᱞᱮᱫᱟ, ᱥᱤᱫᱩ ᱠᱟᱹᱱᱩ, ᱪᱟᱸᱫᱽ ᱵᱷᱳᱭᱨᱚᱵ, ᱯᱷᱩᱞᱳ ᱡᱷᱟᱱᱚ, ᱵᱟᱵᱟ ᱛᱤᱞᱠᱟᱹ ᱢᱟᱹᱡᱷᱤ, ᱵᱤᱨᱥᱟᱹ ᱢᱩᱱᱰᱟ, ᱵᱤᱨ ᱵᱤᱨᱥᱟᱹ᱾ ᱚᱱᱠᱟ ᱜᱮ ᱫᱮᱞᱟ ᱦᱩᱞ ᱥᱮᱸᱜᱮᱞ ᱡᱮᱨᱮᱫ ᱯᱮ, ᱡᱟᱹᱯᱤᱫ ᱟᱠᱟᱱ ᱦᱚᱲ ᱵᱮᱨᱮᱫ ᱯᱮ᱾ ᱟᱨ ᱡᱟᱦᱟᱸ ᱡᱮᱱ ᱫᱷᱚᱨᱚᱢ ᱠᱚ, ᱡᱟᱦᱟᱸ ᱠᱚ ᱯᱟᱨᱚᱥᱱᱟᱛᱷ ᱵᱩᱨᱩ ᱢᱮᱱ ᱠᱟᱛᱮ ᱢᱟᱨᱟᱝ ᱵᱩᱨᱩ ᱡᱩᱜᱽ ᱡᱟᱦᱮᱨ ᱠᱚ ᱨᱮᱡᱮᱫ ᱵᱚᱱ, ᱟᱞᱚ ᱵᱚ ᱨᱮᱡ ᱦᱚᱪᱚᱜ ᱢᱟ, ᱟᱞᱚ ᱵᱚ ᱜᱚᱡ ᱦᱚᱪᱚᱜ ᱢᱟ᱾ ᱚᱱᱟ ᱠᱚ ᱟᱵᱚᱣᱟᱜ ᱟᱹᱭᱫᱟᱹᱨᱤ ᱦᱟᱛᱟᱣ ᱞᱟᱹᱜᱤᱫ ᱛᱮ ᱢᱟ ᱥᱟᱱᱟᱢ ᱠᱚᱧ ᱱᱮᱦᱚᱨ ᱟᱯᱮ ᱠᱟᱱᱟ, ᱢᱟ ᱡᱟᱜᱽᱣᱟᱨᱚᱜ ᱯᱮ, ᱢᱟ ᱵᱮᱨᱮᱫ ᱯᱮ, ᱢᱟ ᱡᱮᱨᱮᱫ ᱯᱮ, ᱦᱩᱞ ᱥᱮᱸᱜᱮᱞ ᱡᱮᱨᱮᱫ ᱯᱮ᱾ ᱢᱟ ᱱᱚᱣᱟ ᱠᱚ ᱢᱮᱱ ᱠᱟᱛᱮ ᱥᱟᱱᱟᱢ ᱠᱚ ᱡᱩᱢᱤᱫᱚᱜ ᱯᱮ᱾ ᱢᱟ ᱡᱚᱦᱟᱨ᱾